ᱟᱫᱚ ᱢᱟᱹᱡᱷᱤ ᱯᱟᱦᱴᱟ ᱛᱮᱦᱚᱸ ᱪᱮᱫ ᱞᱮᱠᱟᱛᱮ ᱵᱚᱱ ᱞᱟᱦᱟᱭᱟ, ᱚᱱᱟ ᱞᱟᱹᱜᱤᱫ ᱛᱮᱦᱚᱸ ᱟᱹᱰᱤᱜᱟᱱ ᱜᱮ ᱠᱩᱨᱩᱢᱩᱴᱩ ᱫᱚ ᱪᱟᱹᱞᱩ ᱟᱠᱟᱱᱟ᱾ ᱟᱵᱚ ᱫᱚ ᱟᱵᱚ ᱞᱮᱠᱟ ᱛᱮᱵᱚᱱ ᱵᱟᱧᱪᱟᱜ ᱢᱟ, ᱟᱵᱚ ᱞᱮᱠᱟ ᱛᱮᱵᱚᱱ ᱛᱟᱦᱮᱱ ᱢᱟ᱾ ᱟᱨ ᱱᱩᱠᱤᱱ ᱜᱩᱨᱩ ᱜᱚᱢᱠᱮ ᱛᱟᱹᱠᱤᱱᱟᱜ ᱱᱚᱣᱟ ᱠᱩᱠᱢᱩ ᱵᱚᱱ ᱜᱮᱞᱮ ᱵᱤᱞᱤ ᱦᱚᱪᱚᱭ ᱢᱟ, ᱱᱚᱜᱼᱚ ᱱᱟ ᱩᱭᱦᱟᱹᱨ ᱜᱮ ᱱᱟᱜ ᱡᱷᱚᱛᱚ ᱱᱩᱠᱩ ᱫᱤᱥᱚᱢ ᱨᱮᱱ ᱥᱮ ᱟᱵᱚ ᱱᱚᱣᱟ ᱟᱧᱪᱚᱞᱤᱠᱚ ᱢᱟᱹᱡᱷᱤ ᱠᱚ, ᱱᱟᱭᱠᱮ ᱠᱚ, ᱜᱚᱰᱮᱛ ᱠᱚ ᱥᱮ ᱟᱹᱛᱩ ᱢᱚᱬᱮ ᱦᱚᱲ ᱠᱚ, ᱱᱩᱠᱩ ᱠᱚᱜᱮ ᱱᱤᱱᱟᱹᱜ ᱤᱧ ᱢᱮᱛᱟ ᱠᱚᱣᱟ, ᱢᱟ ᱵᱚᱱ ᱩᱭᱦᱟᱹᱨ ᱢᱟ, ᱢᱟ ᱵᱚᱱ ᱪᱤᱨᱜᱟᱹᱞᱚᱜ ᱢᱟ, ᱟᱵᱚᱛᱮ ᱟᱵᱚ ᱵᱚᱱ ᱩᱯᱨᱩᱢᱚᱜ ᱢᱟ, ᱟᱵᱚᱣᱟᱜ ᱫᱤᱥᱚᱢ ᱨᱮ ᱟᱵᱚᱜᱮ ᱨᱟᱡᱽ ᱥᱮ ᱟᱵᱚᱣᱟᱜ ᱟᱹᱛᱩ ᱨᱮ ᱟᱵᱚᱜᱮ ᱨᱟᱡᱽ ᱢᱮᱱᱛᱮ ᱵᱚᱱ ᱯᱷᱚᱴᱮᱞ ᱦᱚᱪᱚᱭ ᱢᱟ᱾ ᱚᱱᱠᱟ ᱩᱭᱦᱟᱹᱨ ᱠᱟᱛᱮ ᱫᱮ ᱡᱷᱚᱛᱚ ᱜᱮ ᱦᱤᱡᱩᱜ ᱛᱟᱵᱚᱱ ᱯᱮ, ᱡᱷᱚᱛᱚ ᱜᱮ ᱥᱮᱴᱮᱨᱚᱜ ᱛᱟᱵᱚᱱ ᱯᱮ᱾ ᱱᱚᱣᱟ ᱩᱭᱦᱟᱹᱨ, ᱱᱚᱣᱟ ᱡᱚᱥ ᱫᱚᱦᱚ ᱠᱟᱛᱮ ᱟᱵᱚ ᱛᱮᱦᱮᱧ ᱢᱟᱲᱟᱝ ᱥᱮᱫ ᱵᱚᱱ ᱞᱟᱦᱟ ᱤᱫᱤᱜᱼᱟ᱾ ᱥᱟᱱᱟᱢ ᱠᱚ ᱡᱚᱦᱟᱨ᱾ ᱛᱮᱦᱮᱧ ᱥᱮᱴᱮᱨ ᱦᱩᱭ ᱠᱟᱱᱟ ᱦᱟᱹᱛᱤᱵᱟᱱᱰᱟ ᱨᱮ ᱚᱞᱪᱤᱠᱤ ᱤᱛᱩᱱ ᱟᱥᱲᱟ ᱵᱮᱨᱮᱫ ᱟᱠᱟᱱ, ᱡᱟᱦᱟᱸᱭ ᱛᱤᱠᱤᱱᱟᱜ ᱠᱩᱨᱩᱢᱩᱴᱩ ᱛᱮ ᱵᱮᱨᱮᱫ ᱟᱠᱟᱱᱟ, ᱩᱱᱠᱤᱱ ᱦᱚᱸ ᱱᱟᱦᱟᱜ ᱟᱵᱚ ᱥᱟᱢᱟᱝ ᱛᱮᱧ ᱟᱹᱜᱩ ᱠᱤᱱᱟ᱾ ᱡᱟᱦᱟᱸ ᱱᱤᱛᱚᱜ ᱱᱩᱠᱩ ᱟᱪᱮᱛ ᱟᱪᱮᱛᱟᱹᱱᱤ ᱠᱚ ᱡᱚᱥᱴ ᱚᱞ ᱵᱷᱟᱜᱟᱣ ᱠᱟᱛᱮ ᱱᱤᱛᱚᱜ ᱠᱚ ᱥᱮᱱᱚᱜ ᱠᱟᱱ ᱛᱟᱦᱮᱸᱫ, ᱚᱱᱟ ᱚᱠᱛᱚ ᱨᱤᱧ ᱦᱮᱡ ᱧᱟᱢ ᱟᱠᱟᱫ ᱠᱚᱣᱟ᱾ ᱱᱩᱠᱩ ᱥᱟᱢᱟᱝ ᱨᱮᱵᱚᱱ ᱧᱮᱞᱮᱫ ᱠᱚᱣᱟ᱾ ᱛᱚᱵᱮ ᱱᱤᱞᱜᱤᱨᱤ ᱢᱩᱞᱩᱠ ᱨᱮ ᱡᱟᱦᱩ ᱟᱭᱢᱟ ᱜᱚᱴᱟᱝ ᱚᱞ ᱤᱛᱩᱱ ᱟᱥᱲᱟ ᱵᱮᱨᱮᱫ ᱮᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱩᱠᱩ ᱦᱚᱸ ᱛᱮᱦᱮᱧ ᱦᱮᱡ ᱧᱟᱢ ᱞᱮᱫ ᱠᱚᱣᱟ, ᱟᱹᱰᱤᱜᱟᱱ ᱠᱩᱨᱩᱢᱩᱴᱩ ᱠᱚ ᱪᱷᱩᱴᱟᱹᱣ ᱠᱟᱱᱟ ᱟᱵᱚᱱᱟᱜ ᱥᱟᱱᱛᱟᱲᱤ ᱞᱮᱝᱜᱩᱭᱮᱡᱽ ᱢᱮᱱᱫᱚ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱩᱫᱩᱜ ᱥᱚᱫᱚᱨ ᱟᱠᱟᱫ ᱵᱚᱱ ᱚᱞ ᱪᱤᱠᱤ ᱟᱵᱚᱱᱟᱜ ᱯᱟᱹᱨᱥᱤ ᱛᱮ ᱪᱮᱫᱚᱜ ᱞᱟᱹᱜᱤᱫ, ᱥᱮᱪᱮᱫᱚᱜ ᱞᱟᱹᱜᱤᱫ ᱟᱹᱰᱤᱜᱟᱱ ᱠᱚ ᱠᱩᱨᱩᱢᱩᱴᱩ ᱟᱠᱟᱫᱼᱟ᱾ ᱡᱟᱦᱳᱠ, ᱚᱱᱟᱛᱮ ᱛᱟᱠᱨᱟ ᱟᱲᱟᱝ ᱯᱟᱦᱴᱟ ᱠᱷᱚᱱ ᱱᱩᱠᱩ ᱠᱚ ᱟᱹᱰᱤ ᱥᱟᱭ ᱥᱟᱭ ᱥᱟᱨᱦᱟᱣ ᱤᱧ ᱮᱢᱟ ᱠᱚ ᱠᱟᱱᱟ᱾ ᱟᱹᱰᱤᱜᱟᱱ ᱠᱩᱨᱩᱢᱩᱴᱩ ᱠᱚ ᱪᱮᱫ ᱢᱟ, ᱥᱮᱪᱮᱫᱚᱜ ᱢᱟᱠᱚ, ᱚᱞ ᱪᱤᱠᱤ ᱪᱮᱫ ᱥᱟᱶ ᱥᱟᱶᱛᱮ ᱟᱨᱦᱚᱸ ᱟᱵᱚᱱᱟᱜ ᱞᱟᱭᱼᱞᱟᱠᱪᱟᱨ ᱥᱟᱱᱟᱢ ᱞᱮᱠᱟᱱᱟᱜ ᱠᱚ ᱵᱟᱲᱟᱭ ᱢᱟ᱾ ᱟᱨ ᱚᱱᱟ ᱠᱚ ᱡᱷᱚᱛᱚ ᱠᱟᱹᱢᱤ ᱨᱮᱠᱚ ᱞᱟᱜᱟᱣ ᱢᱟ ᱢᱮᱱᱛᱮ ᱤᱧ ᱯᱟᱦᱴᱟ ᱠᱷᱚᱱ ᱦᱚᱸ ᱱᱮᱦᱚᱨ ᱛᱟᱦᱮᱱ ᱠᱟᱱᱟ᱾ ᱡᱟᱦᱳᱠ, ᱟᱹᱰᱤ ᱨᱟᱹᱥᱠᱟᱹ ᱵᱩᱡᱷᱟᱹᱣ ᱮᱱᱟ ᱛᱮᱦᱮᱧ ᱱᱩᱠᱩ ᱠᱟᱹᱴᱤᱡ ᱠᱷᱚᱱ ᱥᱮᱬᱟ ᱦᱟᱹᱨᱤᱡ ᱟᱹᱰᱤ ᱞᱮᱠᱟᱱ ᱜᱤᱫᱽᱨᱟᱹ ᱢᱮᱱᱫᱚ ᱟᱪᱮᱛ ᱟᱪᱮᱛᱟᱹᱱᱤ ᱠᱚ ᱥᱮᱴᱮᱨ ᱟᱠᱟᱱᱟ᱾ ᱡᱟᱦᱟᱸᱭ ᱚᱝᱜᱚᱱᱣᱟᱲᱤ ᱜᱤᱫᱽᱨᱟᱹ ᱠᱷᱚᱱ ᱵᱚᱱ ᱢᱮᱱᱟ, +2, +3 ᱜᱤᱫᱽᱨᱟᱹ ᱠᱚ ᱦᱟᱹᱨᱤᱡ ᱡᱷᱚᱛᱚ ᱠᱚ ᱥᱮᱴᱮᱨ ᱟᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱟᱸᱭᱟᱜ ᱠᱩᱨᱩᱢᱩᱴᱩ ᱛᱮ ᱛᱮᱦᱮᱧ ᱱᱚᱰᱮ ᱥᱟᱯᱲᱟᱣ ᱵᱮᱨᱮᱫ ᱟᱠᱟᱱᱟ, ᱩᱱᱠᱤᱱ ᱥᱟᱶ ᱦᱚᱸ ᱱᱟᱦᱟᱜ ᱵᱟᱨ ᱯᱚᱫ ᱱᱟᱦᱟᱜ ᱤᱧ ᱠᱩᱞᱤ ᱠᱤᱱᱟ, ᱩᱱᱠᱤᱱᱟᱜ ᱢᱚᱪᱟ ᱠᱷᱚᱱ ᱦᱚᱸᱵᱚᱱ ᱟᱸᱡᱚᱢᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱡᱟᱦᱳ, ᱛᱮᱦᱮᱧ ᱱᱚᱰᱮ ᱦᱤᱨᱤ ᱦᱤᱨᱤ ᱛᱤᱧ ᱦᱤᱨᱤ ᱥᱮᱴᱮᱨ ᱠᱮᱫ ᱵᱤᱱᱟ᱾ ᱟᱹᱵᱤᱱ ᱱᱚᱣᱟ ᱤᱛᱩᱱ ᱟᱥᱲᱟ ᱨᱮ ᱟᱹᱰᱤᱜᱟᱱ ᱜᱤᱫᱽᱨᱟᱹ ᱠᱚ ᱚᱞ ᱯᱟᱲᱦᱟᱣ ᱠᱟᱱ ᱛᱟᱦᱮᱸᱫ, ᱦᱮᱡ ᱥᱮᱴᱮᱨ ᱮᱱᱟᱹᱧ ᱛᱟᱠᱮᱨ ᱟᱲᱟᱝ ᱯᱟᱦᱴᱟ ᱠᱷᱚᱱ᱾ ᱛᱚᱵᱮ ᱟᱹᱞᱤᱧᱟᱜ ᱠᱩᱠᱞᱤ ᱫᱚ ᱱᱟᱦᱟᱜ ᱯᱩᱭᱞᱩ ᱟᱹᱵᱤᱱ ᱩᱯᱨᱩᱢ ᱞᱟᱹᱭ ᱛᱟᱹᱵᱤᱱ᱾ ᱟᱹᱞᱤᱧ ᱫᱚ ᱧᱩᱛᱩᱢ ᱛᱟᱹᱞᱤᱧ ᱫᱚ ᱯᱨᱚᱵᱷᱟᱛ ᱠᱩᱢᱟᱨ ᱢᱩᱨᱢᱩ, ᱟᱹᱛᱩ ᱫᱚ ᱦᱟᱹᱛᱤᱢᱟᱰᱟ᱾ ᱟᱪᱪᱷᱟ, ᱟᱪᱪᱷᱟ, ᱱᱚᱰᱮ ᱡᱮᱢᱚᱱ ᱱᱩᱱᱟᱹᱝ ᱜᱤᱫᱽᱨᱟᱹ ᱛᱮᱦᱮᱧ ᱠᱚ ᱦᱮᱡ ᱟᱠᱟᱱᱟ, ᱚᱞ ᱤᱛᱩᱱ ᱟᱥᱲᱟ ᱥᱟᱱᱛᱟᱲᱤ ᱛᱮᱠᱚ ᱚᱞᱚᱜ ᱠᱟᱱᱟ, ᱢᱮᱱᱠᱷᱟᱱ ᱱᱩᱠᱩ ᱫᱚ ᱪᱮᱫ ᱞᱮᱠᱟ ᱟᱠᱚ ᱛᱮᱠᱚ ᱦᱮᱡ ᱮᱱᱟ ᱥᱮ ᱚᱠᱚᱭ ᱱᱩᱠᱩ ᱫᱚ ᱫᱮᱞᱟ ᱟᱫ ᱠᱚᱣᱟ? ᱛᱚ ᱢᱤᱫᱴᱟᱝ ᱠᱟᱛᱷᱟ ᱩᱭᱦᱟᱹᱨ ᱞᱮᱠᱷᱟᱱ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱚᱞ ᱪᱤᱠᱤ ᱫᱚ ᱵᱮᱱᱟᱣ ᱠᱮᱫ ᱛᱮ ᱪᱷᱟᱨᱟᱣ ᱯᱟᱥᱱᱟᱣ ᱦᱚᱸ ᱵᱟᱝ ᱯᱟᱥᱱᱟᱣ ᱞᱮᱱᱟ ᱱᱚᱣᱟ ᱟᱞᱮ ᱱᱚᱣᱟ ᱴᱚᱴᱷᱟ ᱨᱮ᱾ ᱛᱚ 100 ᱥᱮᱨᱢᱟ ᱥᱮᱴᱮᱨᱚᱜ ᱠᱟᱱ ᱨᱮᱦᱚᱸ ᱱᱚᱰᱮ ᱱᱩᱠᱩ ᱵᱷᱟᱹᱜᱤ ᱥᱟᱺᱦᱤᱡ ᱵᱟᱠᱚ ᱵᱟᱲᱟᱭ ᱫᱟᱲᱮᱭᱟᱜ ᱠᱟᱱᱟ᱾ ᱚᱱᱟ 100 ᱥᱮᱨᱢᱟ ᱡᱚᱥ ᱫᱚᱦᱚ ᱠᱟᱛᱮ ᱟᱹᱞᱤᱧ ᱞᱤᱧ ᱪᱤᱱᱛᱟᱹ ᱠᱮᱜᱼᱟ ᱟᱨ ᱟᱹᱞᱤᱧ ᱞᱤᱧ ᱡᱚᱴᱟᱣ ᱠᱚ ᱚᱱᱠᱟ ᱪᱤᱱᱛᱟᱹ ᱵᱟᱲᱟ ᱠᱮᱫ ᱛᱮ ᱟᱵᱚ ᱦᱚᱸ ᱟᱹᱛᱩ ᱴᱚᱞᱟ ᱯᱟᱲᱟ ᱠᱚᱨᱮ ᱵᱚᱱ ᱚᱞ ᱯᱟᱲᱦᱟᱣ ᱦᱚᱪᱚ ᱠᱚᱣᱟ ᱟᱵᱚᱣᱟᱜ ᱚᱞ ᱪᱤᱠᱤ ᱛᱮ, ᱟᱨ ᱚᱞ ᱪᱤᱠᱤ ᱠᱚ ᱵᱟᱲᱟᱭ ᱢᱟ ᱟᱨ ᱵᱤᱱᱤᱰ ᱠᱚᱠᱚ ᱮᱢ ᱢᱟ᱾ ᱚᱱᱟ ᱫᱤᱥᱟᱹ ᱦᱩᱫᱤᱥ ᱠᱟᱛᱮ ᱟᱹᱞᱤᱧ ᱱᱤᱡᱮ ᱚᱲᱟᱜ ᱚᱲᱟᱜ ᱜᱤᱫᱽᱨᱟᱹ ᱠᱚ ᱦᱚᱦᱚ ᱟᱹᱜᱩ ᱠᱟᱛᱮ ᱱᱚᱰᱮ ᱟᱞᱮ ᱟᱹᱛᱩ ᱚᱝᱜᱚᱱᱵᱟᱲᱤ ᱨᱮ ᱫᱤᱱ ᱞᱤᱧ ᱫᱩᱲᱩᱵᱮᱫ ᱠᱚᱣᱟ᱾ ᱟᱨ ᱢᱟᱪᱮᱫ ᱠᱚ ᱠᱚ ᱦᱤᱡᱩᱜ ᱠᱟᱱᱟ, ᱩᱱᱠᱩ ᱠᱚ ᱯᱟᱲᱦᱟᱣᱮᱫ ᱠᱚᱣᱟ᱾ ᱟᱪᱪᱷᱟ, ᱱᱚᱰᱮ ᱡᱟᱦᱟᱸ ᱛᱤᱱᱟᱹᱝ ᱱᱩᱠᱩ ᱟᱪᱮᱛ ᱟᱪᱮᱛᱟᱹᱱᱤ ᱢᱮᱱᱫᱚ ᱪᱮᱫᱚᱜ ᱠᱚ ᱦᱤᱡᱩᱜ ᱠᱟᱱᱟ ᱥᱮᱪᱮᱫᱚᱜ ᱟᱵᱚ ᱚᱞᱪᱤᱠᱤ ᱛᱮ, ᱢᱮᱱᱠᱷᱟᱱ ᱩᱱᱠᱩ ᱟᱹᱰᱤ ᱠᱟᱹᱴᱤᱡ ᱠᱷᱚᱱ ᱥᱮᱬᱟ ᱦᱟᱹᱨᱤᱡ ᱞᱤᱧ ᱧᱮᱞ ᱧᱟᱢ ᱠᱮᱫ ᱠᱚᱣᱟ᱾ ᱢᱮᱱᱠᱷᱟᱱ ᱱᱩᱠᱩ ᱢᱟᱱᱮ ᱟᱵᱚ ᱛᱤᱱᱟᱹᱝ ᱜᱟᱱ ᱚᱞ ᱯᱟᱲᱦᱟᱣ ᱠᱚᱠᱚ ᱥᱮᱴᱮᱨᱚᱜ ᱠᱟᱱᱟ ᱱᱚᱰᱮ? ᱧᱮᱞ ᱵᱤᱱ, ᱯᱩᱭᱞᱩ ᱟᱹᱞᱤᱧ ᱴᱚᱞᱟ ᱨᱮᱞᱤᱧ ᱪᱮᱥᱴᱟ ᱵᱟᱲᱟ ᱠᱮᱜᱼᱟ, ᱠᱚᱲᱟ ᱜᱤᱫᱽᱨᱟᱹ ᱠᱚ ᱦᱚᱦᱚ ᱵᱟᱲᱟᱣᱟᱫ ᱠᱚᱣᱟ, ᱵᱟᱠᱚ ᱟᱸᱡᱚᱢ ᱞᱮᱜᱼᱟ᱾ ᱛᱟᱨᱯᱚᱨᱮ ᱚᱱᱠᱟᱜᱮ ᱜᱟᱨᱰᱤᱭᱟᱱ ᱠᱚᱦᱚᱸ ᱵᱷᱟᱹᱜᱤ ᱥᱟᱺᱦᱤᱡ ᱵᱟᱠᱚ ᱥᱟᱯᱳᱨᱴ ᱞᱤᱫᱤᱧᱟ᱾ ᱛᱚ ᱛᱟᱭᱚᱢ ᱛᱮ ᱩᱱᱠᱩ ᱞᱟᱹᱭ ᱵᱟᱲᱟ ᱠᱟᱛᱮ, ᱛᱚ ᱩᱱᱠᱩ ᱜᱤᱫᱽᱨᱟᱹ ᱠᱚ ᱦᱚᱦᱚ ᱟᱹᱜᱩ ᱠᱮᱫ ᱠᱚᱣᱟ᱾ ᱯᱩᱭᱞᱩ ᱫᱚ ᱩᱱᱠᱩ ᱫᱚ 8-10 ᱡᱚᱱ ᱠᱚ ᱦᱮᱡ ᱮᱱᱟ, ᱱᱤᱛᱚᱜ ᱫᱚ 40-50 ᱡᱚᱱ ᱜᱤᱫᱽᱨᱟᱹ ᱱᱚᱰᱮ ᱠᱚ ᱦᱮᱡ ᱮᱱᱟ᱾ ᱟᱨ ᱟᱹᱞᱤᱧ ᱵᱤᱱ ᱠᱩᱞᱤᱭᱮᱫ ᱞᱤᱧ ᱫᱚ ᱱᱟᱦᱟᱜ, ᱱᱩᱠᱩ ᱜᱤᱫᱽᱨᱟᱹ ᱫᱚ ᱯᱨᱚᱛᱷᱚᱢ ᱥᱨᱮᱬᱤ ᱠᱷᱚᱱ ᱯᱞᱟᱥ 3 ᱦᱟᱹᱵᱤᱡ ᱜᱤᱫᱽᱨᱟᱹ ᱠᱚ ᱱᱚᱰᱮ ᱠᱚ ᱥᱮᱴᱮᱨ ᱟᱠᱟᱱᱟ᱾ ᱟᱨ ᱱᱤᱛᱚᱜ ᱫᱚ ᱨᱟᱹᱥᱠᱟᱹ ᱛᱮᱜᱮ ᱠᱚ ᱦᱤᱡᱩᱜ ᱠᱟᱱᱟ᱾ ᱡᱚᱠᱷᱚᱱ ᱟᱨᱟᱢᱵᱷᱚᱭᱮᱱᱟ, ᱢᱟᱪᱮᱫ ᱠᱚᱠᱚ ᱦᱤᱡᱩᱜ ᱠᱟᱱᱟ ᱠᱚ, ᱟᱨ ᱨᱟᱹᱥᱠᱟᱹ ᱛᱮᱜᱮ ᱠᱚ ᱦᱤᱡᱩᱜ ᱠᱟᱱᱟ ᱠᱚ, ᱟᱞᱮ ᱦᱚᱸᱞᱮ ᱪᱟᱞᱟᱜᱼᱟ᱾ ᱡᱟᱦᱟᱸ ᱯᱚᱨᱮ ᱱᱚᱰᱮ ᱡᱟᱭᱜᱟ ᱦᱚᱸ ᱦᱩᱰᱤᱧ ᱜᱮ ᱨᱮᱦᱚᱸ, ᱵᱟᱦᱨᱮ ᱠᱚᱨᱮ ᱫᱩᱲᱩᱵ ᱠᱟᱛᱮ ᱜᱤᱫᱽᱨᱟᱹ ᱠᱚ ᱯᱟᱲᱦᱟᱜ ᱠᱟᱱᱟ᱾ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱳ, ᱱᱚᱰᱮ ᱱᱚᱣᱟ ᱨᱩᱢ ᱯᱮᱨᱮᱡ ᱠᱟᱛᱮ ᱟᱨᱦᱚᱸ ᱵᱟᱨᱦᱮ ᱠᱚᱨᱮ ᱠᱚ ᱫᱩᱲᱩᱵ ᱠᱟᱛᱮ ᱠᱚ ᱚᱞ ᱯᱟᱲᱦᱟᱜ ᱠᱟᱱᱟ, ᱡᱟᱦᱳ ᱯᱮᱥᱮᱱᱥ ᱠᱚ ᱫᱚᱦᱚ ᱟᱠᱟᱫᱼᱟ᱾ ᱢᱟᱱᱮ ᱟᱭᱳ ᱟᱲᱟᱝ ᱛᱮ ᱥᱮᱪᱮᱫᱚᱜ ᱟᱨ ᱟᱭᱳ ᱟᱲᱟᱝ ᱠᱚ ᱫᱩᱞᱟᱹᱲᱟᱜ ᱠᱟᱱᱟ ᱢᱮᱱᱛᱮ ᱱᱚᱰᱮ ᱠᱷᱚᱱ ᱜᱮ ᱵᱟᱲᱟᱭ ᱧᱟᱢᱚᱜ ᱠᱟᱱᱟ᱾ ᱡᱟᱦᱳ, ᱱᱤᱛᱚᱜ ᱥᱟᱶᱨᱮ ᱢᱮᱱᱟᱜ ᱠᱤᱱᱟ ᱟᱵᱚ ᱱᱚᱣᱟ ᱱᱤᱞᱜᱤᱨᱤ ᱢᱩᱞᱩᱠ ᱨᱤᱱᱤᱡ, ᱡᱟᱦᱟᱸᱭ ᱱᱚᱣᱟ ᱴᱚᱴᱷᱟ ᱨᱮ ᱥᱟᱱᱟᱢ ᱚᱞᱪᱤᱠᱤ ᱡᱟᱦᱟᱸ ᱛᱤᱱᱟᱹᱝ ᱤᱛᱩᱱ ᱟᱥᱲᱟ ᱢᱮᱱᱟᱜᱼᱟ ᱱᱤᱞᱜᱤᱨᱤ ᱢᱩᱞᱩᱠ ᱨᱮ, ᱱᱤᱛᱚᱜ ᱫᱟᱬᱟ ᱛᱮᱞᱤᱧ ᱦᱮᱡ ᱮᱱᱟ, ᱠᱚᱢ ᱥᱮ ᱠᱚᱢ 8-10ᱴᱤ ᱜᱟᱱ ᱚᱞ ᱤᱛᱩᱱ ᱟᱥᱲᱟ ᱢᱮᱱᱟᱜᱼᱟ᱾ ᱱᱩᱠᱤᱱ ᱡᱟᱦᱟᱸᱭ ᱥᱟᱢᱟᱝ ᱨᱮ ᱵᱚᱱ ᱧᱮᱞᱮᱫ ᱠᱤᱱᱟ, ᱱᱩᱠᱤᱱᱟᱜ ᱚᱱᱟᱨᱮ ᱟᱹᱰᱤᱜᱟᱱ ᱮᱱᱮᱢ ᱢᱮᱱᱟᱜᱼᱟ, ᱟᱹᱰᱤᱜᱟᱱ ᱩᱱᱠᱤᱱᱟᱜ ᱠᱩᱨᱩᱢᱩᱴᱩ᱾ ᱛᱚ ᱩᱱᱠᱤᱱ ᱜᱮ ᱱᱤᱛ ᱞᱤᱧ ᱠᱩᱞᱤ ᱠᱤᱱᱟ᱾ ᱟᱪᱪᱷᱟ ᱜᱚᱢᱠᱮ, ᱡᱚᱦᱟᱨ᱾ ᱡᱚᱦᱟᱨ ᱜᱮ᱾ ᱟᱫᱚ ᱟᱹᱞᱤᱧ ᱢᱟᱹᱞᱤᱧ ᱵᱟᱲᱟᱭᱮᱫᱼᱟ ᱱᱚᱣᱟ ᱱᱤᱞᱜᱤᱨᱤ ᱢᱩᱞᱩᱠ ᱨᱮ ᱡᱟᱦᱟᱸ ᱛᱤᱱᱟᱹᱜ ᱚᱞ ᱤᱛᱩᱱ ᱟᱥᱲᱟ ᱵᱮᱨᱮᱫ ᱟᱠᱟᱱᱟ, ᱡᱮ ᱚᱱᱟ ᱠᱚᱨᱮ ᱟᱹᱵᱤᱱᱟᱜ ᱜᱚᱲᱚ ᱥᱚᱦᱚᱫ ᱟᱹᱰᱤᱜᱟᱱ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱟᱨ ᱱᱚᱝᱠᱟ ᱦᱚᱸᱵᱚᱱ ᱞᱟᱹᱭᱟ, ᱟᱫᱚ ᱟᱵᱚ ᱫᱤᱥᱚᱢ ᱢᱟ ᱦᱟᱱᱛᱮ ᱵᱟᱦᱨᱮ ᱥᱮᱫ ᱨᱮᱜᱮ ᱛᱟᱦᱮᱸ ᱞᱮᱱᱟ, ᱵᱷᱟᱝᱜᱟᱱᱮ, ᱚᱸᱰᱮ ᱠᱚ ᱚᱱᱫᱷᱟᱨ ᱜᱷᱟᱹᱴᱤ, ᱟᱨ ᱱᱚᱛᱮ ᱵᱚᱰᱟᱥᱩᱲ ᱡᱮᱛᱮ ᱥᱩᱨ ᱥᱮᱫ ᱤᱧ ᱦᱮᱡ ᱮᱱ ᱠᱷᱟᱱ, ᱟᱫᱚ ᱱᱚᱛᱮᱱ ᱠᱚ ᱥᱟᱞᱟᱜ ᱥᱟᱹᱜᱟᱹᱭ ᱠᱚ ᱱᱚᱝᱠᱟ ᱡᱚᱯᱲᱟᱣ ᱮᱱᱟ᱾ ᱡᱚᱯᱲᱟᱣ ᱛᱟᱭᱚᱢ ᱟᱫᱚ ᱱᱟᱜ ᱵᱚᱱ ᱩᱭᱦᱟᱹᱨ ᱠᱮᱜᱼᱟ, ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱢᱟᱱᱟᱣ ᱠᱮᱜᱼᱟ᱾ ᱚᱱᱟ ᱦᱚᱸ ᱟᱹᱰᱤ ᱨᱟᱹᱥᱠᱟᱹ ᱨᱚᱢᱚᱡᱽ ᱛᱮᱜᱮ ᱪᱟᱞᱟᱣᱮᱱᱟ᱾ ᱤᱱᱟᱹ ᱛᱟᱭᱚᱢ ᱡᱮ ᱚᱱᱟ ᱜᱩᱨᱩ ᱜᱚᱢᱠᱮ ᱡᱟᱱᱟᱢ ᱢᱟᱦᱟ ᱢᱟᱱᱟᱣ ᱨᱮ ᱟᱵᱚ ᱵᱟᱞᱮᱥᱚᱨ FM college ᱨᱤᱱ ᱠᱤᱱ ᱜᱟᱞᱚᱪᱤᱭᱟᱹ ᱢᱟᱱ ᱫᱩᱨᱜᱟᱹ ᱥᱚᱨᱮᱱ, ᱱᱩᱠᱤᱱ ᱦᱚᱸᱵᱚᱱ ᱟᱹᱜᱩ ᱞᱮᱫ ᱠᱤᱱᱟ᱾ ᱱᱚᱣᱟ ᱠᱚ ᱦᱚᱲ ᱠᱚ ᱵᱟᱲᱟᱭ ᱠᱟᱛᱮ, ᱧᱮᱞ ᱠᱟᱛᱮ ᱟᱹᱰᱤ ᱨᱟᱹᱥᱠᱟᱹ ᱠᱚ ᱟᱹᱭᱠᱟᱹᱣ ᱠᱮᱜᱼᱟ ᱠᱚ, ᱵᱩᱡᱷᱟᱹᱣ ᱠᱮᱜᱼᱟ ᱠᱚ᱾ ᱚᱱᱟ ᱦᱚᱛᱮ ᱛᱮ ᱱᱤᱛᱚᱜ ᱫᱚ ᱟᱹᱰᱤ ᱜᱚᱴᱟᱝ ᱜᱮ ᱱᱟᱜ ᱟᱵᱚ ᱱᱚᱣᱟ ᱮᱞᱟᱠᱟ ᱨᱮ ᱥᱮ ᱱᱚᱣᱟ ᱚᱧᱪᱚᱞ ᱨᱮᱫᱚ ᱱᱚᱣᱟ ᱚᱞᱪᱤᱠᱤ ᱛᱮ ᱚᱞᱚᱜ ᱞᱟᱹᱜᱤᱫ ᱟᱹᱰᱤᱜᱟᱱ ᱱᱟᱜ ᱫᱩᱞᱟᱹᱲ ᱥᱮ ᱨᱟᱹᱥᱠᱟᱹ ᱦᱚᱸ ᱥᱮᱴᱮᱨ ᱟᱠᱟᱱᱟ᱾ ᱟᱨ ᱡᱟᱦᱚᱸ ᱢᱤᱫᱴᱟᱝ ᱯᱷᱮᱰᱟᱛ ᱫᱚ ᱱᱟᱜ ᱦᱟᱸᱰᱮ ᱛᱩᱢᱵᱩᱰᱤ ᱨᱮ, ᱚᱸᱰᱮ ᱦᱚᱸ ᱟᱹᱰᱤ ᱢᱟᱨᱟᱝ ᱮᱨᱤᱭᱟ ᱨᱮᱱ ᱜᱤᱫᱽᱨᱟᱹ ᱚᱸᱰᱮ ᱦᱚᱸᱠᱚ ᱥᱮᱴᱮᱨᱚᱜ ᱠᱟᱱᱟ᱾ ᱚᱸᱰᱮ ᱦᱚᱸᱵᱚᱱ ᱱᱚᱝᱠᱟ ᱜᱮᱵᱚᱱ ᱧᱮᱞᱮᱫ ᱜᱮᱭᱟ ᱵᱚᱱ, ᱥᱟᱨᱦᱟᱣᱮᱫ ᱠᱚᱣᱟ ᱵᱚᱱ ᱜᱤᱫᱽᱨᱟᱹ ᱠᱚ᱾ ᱟᱫᱚ ᱱᱚᱝᱠᱟ ᱢᱟ ᱱᱟᱜ ᱟᱵᱚ ᱢᱟ ᱚᱠᱟ ᱨᱮᱦᱚᱸ ᱵᱟᱵᱚᱱ ᱞᱮᱠᱷᱟ ᱟᱠᱟᱱᱟ ᱢᱟᱥᱴᱚᱨ ᱥᱮ ᱢᱟᱪᱮᱛ ᱞᱮᱠᱟᱛᱮ ᱢᱟ᱾ ᱛᱚᱛᱷᱟᱯᱤ ᱟᱫᱚ ᱟᱹᱭᱩᱨᱤᱭᱟᱹ ᱞᱮᱠᱟᱛᱮ ᱨᱮᱦᱚᱸ ᱟᱫᱚ ᱚᱸᱰᱮ ᱢᱤᱫᱴᱟᱝ ᱦᱩᱭᱩᱜ ᱠᱟᱱᱟ, ᱤᱱᱟᱹ ᱯᱚᱨᱮ ᱥᱟᱦᱟᱨᱰᱤ ᱨᱮ ᱢᱤᱫᱴᱟᱝ ᱦᱩᱭᱩᱜ ᱠᱟᱱᱟ᱾ ᱱᱚᱰᱮ ᱵᱚᱱ ᱧᱮᱞ ᱠᱮᱜᱼᱟ ᱦᱟᱹᱛᱤᱢᱟᱸᱰᱟ ᱨᱮ, ᱱᱚᱣᱟ ᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱨᱚᱢᱚᱡᱽ ᱵᱩᱡᱷᱟᱹᱜ ᱠᱟᱱᱟ᱾ ᱢᱚᱡᱽ ᱜᱮ ᱜᱤᱫᱽᱨᱟᱹ ᱠᱚᱦᱚᱸ ᱠᱚ ᱨᱚᱲ ᱠᱟᱱᱟ ᱠᱚ ᱥᱮ ᱠᱚ ᱡᱟᱦᱟᱸᱭ ᱜᱮ ᱮᱱᱥᱟᱨ ᱠᱚᱠᱚ ᱮᱢᱮᱜᱼᱟ᱾ ᱚᱱᱟ ᱛᱟᱭᱚᱢ ᱱᱟᱛᱮ ᱱᱟᱜ ᱜᱟᱯᱟ ᱜᱩᱰᱤ ᱥᱩᱲ ᱱᱟᱜ ᱦᱩᱭᱩᱜᱼᱟ᱾ ᱜᱩᱰᱤ ᱥᱩᱲ ᱨᱮᱦᱚᱸ ᱢᱤᱫᱴᱟᱝ ᱥᱮᱱᱴᱟᱨ ᱦᱟᱱᱟ ᱪᱟᱞᱟᱣᱮᱱ ᱥᱤᱸᱜᱤ ᱢᱟᱦᱟ ᱦᱤᱞᱳᱜ ᱠᱚ ᱡᱷᱤᱡ ᱥᱮᱜᱩᱱ ᱟᱠᱟᱜᱼᱟ᱾ ᱜᱟᱯᱟ ᱫᱚ ᱱᱟᱜ ᱤᱧ ᱦᱚᱸᱠᱚ ᱚᱸᱰᱮ ᱠᱚ ᱫᱩ ᱫᱮᱞᱟ ᱟᱠᱟᱫᱤᱧᱟ, ᱚᱸᱰᱮ ᱦᱚᱸᱧ ᱥᱮᱴᱮᱨᱚᱜᱼᱟ᱾ ᱱᱤᱭᱟᱹ ᱛᱟᱭᱚᱢ ᱛᱟᱭᱚᱢ ᱛᱮ ᱟᱨᱦᱚᱸ ᱦᱟᱱᱛᱮ ᱥᱟᱛᱨᱟᱱ ᱨᱮᱦᱚᱸ ᱢᱤᱫᱴᱟᱝ ᱚᱱᱠᱟ ᱜᱮᱠᱚ ᱮᱦᱚᱵ ᱟᱠᱟᱜᱼᱟ ᱢᱮᱱᱛᱮ ᱱᱟᱜ ᱤᱧ ᱵᱟᱲᱟᱭ ᱟᱠᱟᱜᱼᱟ᱾ ᱟᱨ ᱚᱸᱰᱮ ᱫᱚ ᱱᱟᱜ ᱟᱹᱣᱨᱤᱧ ᱥᱮᱴᱮᱨᱚᱜᱼᱟ᱾ ᱯᱟᱲᱵᱚᱱ ᱨᱮᱱᱟᱜ ᱟᱨᱦᱚᱸ ᱢᱤᱫᱴᱟᱝ ᱠᱚ ᱡᱷᱤᱡᱟ, ᱯᱩᱠᱷᱩᱨᱤᱭᱟᱹ ᱨᱮᱦᱚᱸ ᱠᱚ ᱡᱷᱤᱡᱟ, ᱛᱟᱨᱯᱚᱨᱮ ᱦᱟᱱᱛᱮ ᱯᱚᱲᱟᱥᱩᱨ, ᱚᱱᱟ ᱪᱚᱱᱫᱚᱨᱯᱩᱨ ᱟᱹᱛᱩ ᱨᱮᱦᱚᱸ ᱠᱚ ᱡᱷᱤᱡᱟ ᱢᱮᱱᱛᱮ ᱱᱚᱝᱠᱟ ᱠᱷᱚᱵᱚᱨ ᱠᱚ ᱵᱟᱦᱨᱮ ᱠᱚ ᱟᱨᱮ ᱠᱚ ᱟᱸᱡᱚᱢᱚᱜ ᱠᱟᱱᱟ, ᱵᱟᱲᱟᱭᱚᱜ ᱠᱟᱱᱟ᱾ ᱟᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱳ ᱛᱤᱱᱟᱹᱜ ᱥᱮᱨᱢᱟ ᱦᱩᱭᱮᱱᱟ, ᱱᱚᱜᱼᱚᱭ ᱱᱟᱜ 100 ᱥᱮᱨᱢᱟ ᱥᱮᱴᱮᱨᱚᱜ ᱠᱟᱱᱟ᱾ ᱟᱫᱚ ᱱᱤᱛ ᱦᱟᱹᱵᱤᱡ ᱛᱮ ᱟᱫᱚ ᱪᱮᱫ ᱞᱮᱠᱟ ᱛᱮᱵᱚᱱ ᱪᱤᱨᱜᱟᱹᱞᱚᱜᱼᱟ? ᱜᱤᱫᱽᱨᱟᱹ ᱠᱚᱵᱚᱱ ᱪᱤᱨᱜᱟᱹᱞ ᱠᱚ ᱥᱟᱶᱛᱮ ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱱᱩᱠᱩ ᱠᱚᱦᱚᱸ ᱵᱚᱱ ᱪᱤᱨᱜᱟᱹᱞ ᱠᱚᱣᱟ᱾ ᱡᱷᱚᱛᱚ ᱱᱚᱣᱟ ᱮᱨᱤᱭᱟ ᱨᱮᱱ ᱟᱭᱳ ᱵᱟᱵᱟ ᱦᱚᱸ ᱚᱛᱤ ᱠᱚᱢ ᱨᱮ ᱢᱤᱢᱤᱫᱴᱟᱝ ᱥᱮᱨᱮᱧ ᱨᱮᱦᱚᱸ ᱜᱩᱨᱩ ᱜᱚᱢᱠᱮ ᱛᱟᱹᱠᱤᱱᱟᱜ ᱠᱚ ᱪᱮᱫ ᱢᱟ᱾ ᱱᱚᱜᱼᱚ ᱱᱟ ᱩᱭᱦᱟᱹᱨ ᱤᱫᱤ ᱠᱟᱛᱮ ᱱᱟᱜ ᱟᱫᱚ ᱱᱤᱛᱚᱜ ᱫᱚ ᱱᱟᱜ ᱵᱚᱱ ᱟᱹᱰᱤ ᱜᱟᱱ ᱵᱚᱱ ᱞᱟᱦᱟ ᱤᱫᱤ ᱠᱟᱜᱼᱟ᱾ ᱟᱪᱪᱷᱟ, ᱟᱹᱞᱤᱧᱟᱜ ᱟᱨᱦᱚᱸ ᱢᱤᱫ ᱠᱩᱠᱞᱤ ᱛᱟᱦᱮᱱ ᱠᱟᱱᱟ᱾ ᱟᱪᱪᱷᱟ, ᱟᱵᱚ ᱢᱟ ᱵᱚᱱ ᱧᱮᱞ ᱵᱟᱲᱟ ᱟᱠᱟᱫᱼᱟ ᱥᱟᱱᱛᱟᱲ ᱨᱟᱹᱥᱠᱟᱹ ᱵᱩᱥᱩᱵ ᱥᱮᱸᱜᱮᱞ᱾ ᱟᱫᱚ ᱱᱚᱣᱟ ᱚᱠᱟ ᱫᱤᱥ ᱟᱨ ᱩᱫᱤᱥ ᱤᱫᱤ ᱠᱟᱛᱮ ᱡᱮ ᱱᱟᱦᱟᱜ ᱱᱚᱝᱠᱟ ᱱᱟᱦᱟᱜ ᱱᱤᱛᱚᱜ ᱡᱩᱢᱤᱫ ᱦᱩᱭᱩᱜ ᱠᱟᱱᱟ ᱟᱨ ᱱᱩᱱᱟᱹᱝ ᱡᱷᱤᱡ ᱦᱩᱭᱩᱜ ᱠᱟᱱᱟ ᱚᱞ ᱤᱛᱩᱱ ᱟᱥᱲᱟ ᱠᱚ, ᱱᱚᱣᱟ ᱪᱮᱫ ᱞᱮᱠᱟ ᱟᱹᱵᱤᱱᱟᱜ ᱢᱚᱱᱮᱨᱮ ᱯᱟᱹᱛᱭᱟᱹᱣ ᱪᱮᱫ ᱞᱮᱠᱟ ᱱᱚᱣᱟ ᱡᱟᱭᱡᱩᱜᱽ ᱡᱤᱭᱟᱹᱲ ᱫᱚᱦᱚ ᱫᱟᱲᱮᱭᱟᱜᱼᱟ ᱵᱚᱱ ᱢᱮᱱᱛᱮ ᱵᱤᱱ ᱨᱤᱠᱟᱹᱭᱮᱫᱼᱟ ᱥᱮ ᱪᱮᱫ ᱚᱱᱟ ᱵᱷᱤᱛᱨᱤ ᱨᱮ ᱛᱚᱦᱚᱫ ᱦᱟᱲᱟᱜ ᱪᱮᱫ ᱚᱱᱠᱟ ᱛᱟᱦᱮᱱ ᱞᱮᱠᱟ ᱵᱤᱱ ᱵᱩᱡᱷᱟᱹᱣᱮᱫᱼᱟ? ᱱᱚᱰᱮ ᱫᱚ ᱤᱧ ᱫᱚ ᱱᱤᱱᱟᱹᱜ ᱤᱧ ᱩᱭᱦᱟᱹᱨᱟ, ᱜᱩᱨᱩ ᱜᱚᱢᱠᱮᱭᱟᱜ ᱠᱩᱠᱢᱩ ᱪᱮᱫ ᱞᱮᱠᱟᱛᱮ ᱥᱟᱹᱨᱤ ᱦᱚᱪᱚᱭᱟᱵᱚᱱ ᱟᱨ ᱟᱹᱠᱤᱱ ᱚᱠᱟ ᱠᱤᱱ ᱮᱢ ᱟᱠᱟᱫᱼᱟ, ᱠᱤᱱ ᱟᱲᱟᱜ ᱟᱠᱟᱫᱼᱟ ᱚᱞᱪᱤᱠᱤ, ᱚᱱᱟ ᱪᱮᱫ ᱞᱮᱠᱟᱛᱮᱵᱚᱱ ᱦᱟᱨᱟ ᱵᱩᱨᱩᱭᱟ, ᱱᱚᱣᱟ ᱫᱚ ᱱᱤᱛᱚᱜ ᱫᱚ ᱜᱤᱫᱽᱨᱟᱹ ᱠᱚᱴᱷᱮᱱ ᱟᱹᱰᱤ ᱨᱟᱹᱥᱠᱟᱹ ᱨᱚᱢᱚᱡᱽ ᱞᱮᱠᱟ ᱵᱩᱡᱷᱟᱹᱜ ᱠᱟᱱᱟ᱾ ᱡᱮᱦᱮᱛᱩ ᱜᱤᱫᱽᱨᱟᱹ ᱠᱚ ᱨᱟᱹᱥᱠᱟᱹ ᱟᱠᱟᱱ ᱠᱷᱟᱱ ᱫᱚ ᱯᱟᱞᱮᱱ ᱟᱫᱚ ᱱᱚᱣᱟ ᱵᱩᱥᱩᱵ ᱥᱮᱸᱜᱮᱞ ᱞᱮᱠᱟ ᱫᱚ ᱱᱟᱜ ᱵᱟᱝ ᱛᱟᱦᱮᱱᱟ᱾ ᱱᱚᱣᱟ ᱫᱚ ᱱᱟᱜ ᱯᱩᱨᱟᱹ ᱞᱮᱠᱟᱜᱮ, ᱯᱩᱨᱟᱹ ᱜᱮᱞᱮ ᱵᱤᱞᱤᱜ ᱞᱮᱠᱟᱜᱮ ᱟᱸᱥ ᱫᱚ ᱱᱟᱜ ᱦᱤᱡᱩᱜ ᱠᱟᱱᱟ᱾ ᱟᱪᱪᱷᱟ, ᱢᱩᱪᱟᱹᱫ ᱨᱮ ᱟᱹᱞᱤᱧᱟᱜ ᱠᱩᱠᱞᱤ ᱛᱟᱦᱮᱱ ᱠᱟᱱᱟ᱾ ᱟᱪᱪᱷᱟ, ᱟᱹᱵᱤᱱ ᱡᱮᱦᱮᱛᱩ ᱱᱚᱣᱟ ᱞᱤᱞᱜᱤᱨᱤ ᱢᱩᱞᱩᱠ ᱨᱮ ᱱᱟᱦᱟᱜ ᱜᱚᱴᱟ ᱞᱮᱠᱟ ᱜᱮ ᱱᱟᱦᱟᱜ ᱵᱤᱱ ᱫᱟᱬᱟᱱ ᱠᱟᱱᱟ ᱟᱨ ᱢᱟᱹᱡᱷᱤ ᱯᱟᱨᱜᱟᱱᱟ ᱢᱟᱦᱚᱞ ᱦᱚᱸ ᱤᱫᱤ ᱠᱟᱛᱮ ᱦᱩᱭᱮᱱ ᱟᱨ ᱚᱞ ᱪᱤᱠᱤ ᱤᱫᱤ ᱠᱟᱛᱮ ᱦᱩᱭᱮᱱ, ᱢᱮᱱᱠᱷᱟᱱ ᱱᱩᱠᱩ ᱱᱚᱣᱟ ᱞᱤᱞᱜᱤᱨᱤ ᱢᱩᱞᱩᱠ ᱨᱤᱱ ᱥᱟᱱᱟᱢ ᱟᱹᱫᱤᱵᱟᱹᱥᱤ, ᱢᱮᱱᱫᱚ ᱡᱟᱦᱟᱸ ᱛᱤᱱᱟᱹᱝ ᱥᱟᱱᱛᱟᱲ ᱥᱟᱶᱛᱟ ᱨᱤᱱ ᱡᱟᱹᱥᱛᱤ ᱠᱟᱭᱛᱮ, ᱡᱮ ᱩᱱᱠᱩ ᱠᱚ ᱪᱮᱫ ᱵᱤᱱ ᱥᱚᱱᱫᱮᱥ ᱵᱤᱱ ᱮᱢᱟ ᱠᱚᱣᱟ, ᱡᱮ ᱱᱚᱣᱟ ᱚᱞ ᱪᱤᱠᱤ ᱵᱟᱨᱮᱛᱮ ᱪᱮᱫ ᱥᱚᱱᱫᱮᱥ ᱵᱤᱱ ᱮᱢᱟ ᱠᱚᱣᱟ? ᱤᱧ ᱫᱚ ᱠᱮᱵᱚᱞ ᱚᱞ ᱪᱤᱠᱤ ᱫᱚ ᱱᱟᱦᱟᱜ ᱵᱟᱹᱧ ᱢᱮᱱᱮᱫᱼᱟ᱾ ᱟᱵᱚ ᱫᱚ ᱟᱵᱚ ᱡᱟᱹᱛᱤ ᱥᱟᱶᱛᱟ ᱨᱮ ᱡᱟᱦᱟᱸ ᱜᱮ ᱞᱟᱭᱼᱞᱟᱠᱪᱟᱨ ᱢᱮᱱᱟᱜ ᱛᱟᱵᱚᱱᱟ, ᱮᱱᱮᱡ ᱥᱮᱨᱮᱧ, ᱨᱩ ᱚᱨᱚᱝ, ᱵᱚᱸᱜᱟ ᱵᱩᱨᱩ, ᱡᱟᱵᱚᱛ ᱠᱟᱛᱷᱟ ᱜᱮ ᱡᱚᱛᱚ ᱦᱚᱲ ᱡᱮᱢᱚᱱ ᱵᱚᱱ ᱵᱟᱲᱟᱭ ᱡᱚᱝ ᱢᱟ, ᱪᱮᱫ ᱡᱚᱝ ᱢᱟᱵᱚᱱ᱾ ᱟᱹᱰᱤ ᱜᱟᱱ ᱜᱮᱵᱚᱱ ᱟᱫ ᱟᱠᱟᱱᱟ, ᱱᱚᱝᱠᱟ ᱵᱚᱱ ᱧᱮᱞᱚᱜ ᱠᱟᱱᱟ᱾ ᱟᱫᱚ ᱱᱚᱜᱼᱚᱭ ᱚᱞ ᱦᱚᱸ ᱵᱟᱵᱚᱱ ᱱᱤᱛ ᱦᱟᱹᱵᱤᱡ ᱛᱮ ᱱᱟᱦᱟᱜ ᱵᱚᱱ ᱟᱹᱜᱩᱭᱟ, ᱚᱱᱟ ᱩᱯᱨᱩᱢ ᱟᱹᱰᱤ ᱢᱟᱨᱟᱝ ᱠᱟᱱᱟ᱾ ᱚᱱᱟ ᱚᱞ ᱪᱤᱠᱤ ᱵᱟᱵᱚᱱ ᱪᱮᱫᱟ ᱠᱷᱟᱱ ᱟᱵᱚᱣᱟᱜ ᱩᱯᱨᱩᱢ ᱟᱫᱚᱜᱼᱟ᱾ ᱟᱵᱚ ᱱᱤᱛᱚᱜ ᱱᱚᱝᱠᱟ ᱦᱚᱸ ᱵᱟᱲᱟᱭᱚᱜ ᱠᱟᱱᱟ, ᱟᱹᱛᱩ ᱴᱚᱞᱟ ᱨᱮ ᱜᱤᱫᱽᱨᱟᱹ ᱠᱚ ᱫᱤᱠᱩ ᱛᱮᱜᱮ ᱠᱚ ᱨᱚᱲ ᱠᱟᱱᱟ ᱥᱮ ᱮᱴᱟᱜ ᱟᱲᱟᱝ ᱛᱮᱠᱚ ᱨᱚᱲ ᱠᱟᱱᱟ᱾ ᱚᱱᱟ ᱠᱚ ᱜᱟᱨᱰᱤᱭᱟᱱ ᱠᱚ ᱥᱮ ᱟᱭᱳ ᱵᱟᱵᱟ ᱠᱚ ᱪᱮᱫ ᱞᱮᱠᱟᱛᱮ ᱚᱱᱠᱟ ᱚᱱᱟ ᱠᱚᱠᱚ ᱛᱩᱱᱠᱷᱤ ᱛᱚᱞᱟᱥᱟ, ᱱᱚᱜᱼᱚᱱᱟ ᱩᱭᱦᱟᱹᱨ ᱠᱚ ᱫᱚᱦᱚ ᱠᱟᱛᱮ ᱟᱫᱚ ᱢᱟᱹᱡᱷᱤ ᱯᱟᱦᱴᱟ ᱛᱮᱦᱚᱸ ᱪᱮᱫ ᱞᱮᱠᱟᱛᱮ ᱵᱚᱱ ᱞᱟᱦᱟᱭᱟ, ᱚᱱᱟ ᱞᱟᱹᱜᱤᱫ ᱛᱮᱦᱚᱸ ᱟᱹᱰᱤ ᱜᱟᱱ ᱜᱮ ᱠᱩᱨᱩᱢᱩᱴᱩ ᱫᱚ ᱪᱟᱹᱞᱩ ᱟᱠᱟᱱᱟ᱾ ᱟᱵᱚ ᱫᱚ ᱟᱵᱚ ᱞᱮᱠᱟᱛᱮ ᱵᱚᱱ ᱵᱟᱧᱪᱟᱜ ᱢᱟ, ᱟᱵᱚ ᱞᱮᱠᱟᱛᱮ ᱵᱚᱱ ᱛᱟᱦᱮᱱ ᱢᱟ᱾ ᱟᱨ ᱱᱩᱠᱤᱱ ᱜᱩᱨᱩ ᱜᱚᱢᱠᱮ ᱛᱟᱹᱠᱤᱱᱟᱜ ᱱᱚᱣᱟ ᱠᱩᱠᱢᱩ ᱵᱚᱱ ᱜᱮᱞᱮ ᱵᱤᱞᱤ ᱦᱚᱪᱚᱭ ᱢᱟ, ᱱᱚᱜᱼᱚᱱᱟ ᱩᱭᱦᱟᱹᱨ ᱜᱮ ᱱᱟᱜ ᱡᱷᱚᱛᱚ ᱱᱩᱠᱩ ᱫᱤᱥᱚᱢ ᱨᱮᱱ ᱥᱮ ᱟᱵᱚ ᱱᱚᱣᱟ ᱟᱧᱪᱚᱞᱤᱠᱚ ᱢᱟᱹᱡᱷᱤ ᱠᱚ, ᱱᱟᱭᱠᱮ ᱠᱚ, ᱜᱚᱰᱮᱛ ᱠᱚ ᱥᱮ ᱟᱹᱛᱩ ᱢᱚᱬᱮ ᱦᱚᱲ ᱠᱚ, ᱱᱩᱠᱩ ᱠᱚᱜᱮ ᱱᱤᱱᱟᱹᱜ ᱤᱧ ᱢᱮᱛᱟ ᱠᱚᱣᱟ, ᱢᱟ ᱵᱚᱱ ᱩᱭᱦᱟᱹᱨ ᱢᱟ, ᱢᱟ ᱵᱚᱱ ᱪᱤᱨᱜᱟᱹᱞᱚᱜ ᱢᱟ, ᱟᱵᱚ ᱛᱮ ᱟᱵᱚ ᱵᱚᱱ ᱩᱯᱨᱩᱢᱚᱜ ᱢᱟ, ᱟᱵᱚᱣᱟᱜ ᱫᱤᱥᱚᱢ ᱨᱮ ᱟᱵᱚ ᱜᱮ ᱨᱟᱡᱽ ᱥᱮ ᱟᱵᱚᱣᱟᱜ ᱟᱹᱛᱩ ᱨᱮ ᱟᱵᱚ ᱜᱮ ᱨᱟᱡᱽ ᱢᱮᱱᱛᱮ ᱵᱚᱱ ᱯᱷᱚᱴᱮᱞ ᱦᱚᱪᱚᱭ ᱢᱟ᱾ ᱚᱱᱠᱟ ᱩᱭᱦᱟᱹᱨ ᱠᱟᱛᱮ ᱫᱮ ᱡᱷᱚᱛᱚ ᱜᱮ ᱦᱤᱡᱩᱜ ᱛᱟᱵᱚᱱ ᱯᱮ, ᱡᱷᱚᱛᱚ ᱜᱮ ᱥᱮᱴᱮᱨᱚᱜ ᱛᱟᱵᱚᱱ ᱯᱮ᱾ ᱱᱚᱣᱟ ᱩᱭᱦᱟᱹᱨ, ᱱᱚᱣᱟ ᱡᱚᱥ ᱫᱚᱦᱚ ᱠᱟᱛᱮ ᱟᱵᱚ ᱛᱮᱦᱮᱧ ᱢᱟᱲᱟᱝ ᱥᱮᱫ ᱵᱚᱱ ᱞᱟᱦᱟ ᱤᱫᱤᱜᱼᱟ᱾ ᱡᱟᱦᱳ, ᱟᱹᱰᱤ ᱟᱹᱰᱤ ᱥᱟᱨᱦᱟᱣ᱾ ᱟᱹᱰᱤ ᱪᱚᱨᱚᱠ ᱠᱟᱛᱷᱟ ᱵᱤᱱ ᱞᱟᱹᱭ ᱠᱮᱜᱼᱟ᱾ ᱥᱟᱱᱟᱢ ᱦᱚᱲ ᱱᱚᱣᱟ ᱢᱚᱱᱮᱨᱮ ᱩᱭᱦᱟᱹᱨ ᱫᱚᱦᱚ ᱠᱟᱛᱮ ᱥᱟᱱᱟᱢ ᱦᱚᱲ ᱵᱚᱱ ᱡᱩᱢᱤᱫ ᱞᱮᱱᱠᱷᱟᱱ ᱟᱵᱚᱣᱟᱜ ᱩᱯᱨᱩᱢ ᱵᱚᱱ ᱫᱚᱦᱚᱭᱟ, ᱥᱟᱶᱛᱮ ᱟᱵᱚᱣᱟᱜ ᱞᱟᱭᱼᱞᱟᱠᱪᱟᱨ ᱵᱟᱧᱪᱟᱣ ᱵᱚᱱ ᱫᱚᱦᱚᱭᱟ᱾ ᱚᱱᱟ ᱥᱟᱶᱛᱮ ᱥᱟᱱᱟᱢ ᱢᱟᱹᱡᱷᱤ ᱯᱟᱨᱜᱟᱱᱟ ᱠᱚ ᱵᱚᱱ ᱢᱤᱫ ᱴᱷᱮᱱ ᱫᱟᱲᱮᱭᱟᱜᱼᱟ, ᱢᱤᱫᱴᱟᱝ ᱪᱟᱛᱚᱢ ᱩᱢᱩᱞ ᱨᱮᱵᱚᱱ ᱦᱮᱡ ᱫᱟᱲᱮᱭᱟᱜᱼᱟ ᱢᱮᱱᱛᱮ ᱱᱟᱦᱟᱜ ᱯᱟᱹᱛᱭᱟᱹᱣ ᱛᱟᱦᱮᱱ ᱠᱟᱱᱟ᱾ ᱢᱟ ᱛᱚᱵᱮ ᱢᱩᱪᱟᱹᱫ ᱨᱮ ᱡᱚᱦᱟᱨ᱾